সাঁওতালের শুনবেন, ভাটিয়ার শেরশাবাদির শুনবেন না? আমরা সাঁওতাল জাতি বোকা, ভাতকে বলি দাকা। ᱡᱚᱛᱚ ᱠᱚᱜᱮ ᱡᱚᱦᱟᱨ ᱜᱮ, ᱟᱨ ᱢᱤᱫ ᱫᱷᱟᱣ ᱱᱚᱣᱟ ᱟᱵᱚᱣᱟᱜ HM Soren YouTube channel ᱨᱮ ᱥᱟᱹᱜᱩᱱ ᱫᱟᱨᱟᱢ ᱢᱮᱱᱟᱜ ᱠᱟᱫᱟ᱾ ᱜᱟᱛᱮ ᱠᱚ, ᱱᱚᱛᱮ ᱵᱷᱤᱰᱤᱭᱳ ᱯᱮ ᱧᱮᱞ ᱠᱮᱫ ᱛᱟᱵᱚᱱ, ᱛᱚ ᱩᱱᱤ ᱫᱚ ᱟᱵᱚ ᱥᱟᱱᱛᱟᱲ ᱦᱚᱯᱚᱱ ᱵᱟᱨᱮᱛᱮ ᱥᱮ ᱞᱤᱥᱲᱟᱹᱣ ᱟᱠᱟᱫ ᱵᱚᱱᱟᱭ, ᱛᱚ ᱩᱱᱤ ᱪᱮᱛᱟᱱ ᱨᱮ ᱟᱵᱚ ᱮᱠᱥᱮᱱ ᱦᱟᱛᱟᱣ ᱡᱟᱹᱨᱩᱲᱟ ᱥᱮ ᱵᱟᱝ ᱦᱟᱛᱟᱣ ᱡᱟᱹᱨᱩᱲᱟ? ᱛᱚᱵᱮ ᱜᱟᱛᱮ ᱠᱚ, ᱦᱟᱯᱮ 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 ᱟᱞᱚᱯᱮ ᱫᱟᱹᱲ ᱦᱟᱛᱟᱲᱟ, ᱟᱨᱦᱚᱸ ᱵᱷᱤᱰᱤᱭᱳ ᱢᱮᱱᱟᱜ ᱟᱠᱟᱫ ᱛᱟᱭᱟ᱾ ᱛᱚᱵᱮ ᱪᱚᱞᱚ ᱵᱚᱱ ᱚᱱᱟ ᱦᱚᱸᱵᱚᱱ ᱧᱮᱞ᱾ নুনকে বলি বুলুং, তেলকে বলি সুলুং, তরকারিকে বলি উতু রে। আমরা সাঁওতাল জাতি বোকা, ভাতকে বলি দাকা। আমাদেরই একটি ভাষা, আমাদেরই একটি ভাষা, ᱩᱸᱠᱟᱛᱮ ᱪᱟᱞᱟᱜ ᱠᱟᱱᱟ ᱵᱟᱝ ᱨᱮ᱾ ᱛᱚᱵᱮ ᱜᱟᱛᱮ ᱠᱚ, ᱵᱷᱤᱰᱤᱭᱳ ᱯᱮ ᱧᱮᱞ ᱠᱮᱫ ᱛᱟᱵᱚᱱᱟ, ᱟᱨ ᱱᱩᱭ ᱦᱟᱡᱟᱨᱟᱛ ᱟᱞᱤ ᱫᱚ ᱟᱵᱚ ᱥᱟᱱᱛᱟᱲ ᱦᱚᱯᱚᱱᱮ ᱚᱯᱚᱢᱟᱱᱮᱫ ᱵᱚᱱᱟ, ᱟᱨ ᱱᱩᱭ ᱪᱮᱛᱟᱱ ᱨᱮ ᱮᱠᱥᱮᱱ ᱫᱚ ᱦᱟᱛᱟᱣ ᱡᱟᱹᱨᱩᱲᱟ᱾ ᱡᱮᱞᱮᱠᱟ ᱟᱵᱚ ᱵᱚᱱ ᱦᱟᱛᱟᱣ ᱞᱮᱫᱟ ᱠᱤᱪᱷᱩ ᱫᱤᱱ ᱞᱟᱦᱟᱨᱮ, 7 ᱢᱟᱹᱦᱱᱟᱹ ᱭᱟ 8 ᱢᱟᱹᱦᱱᱟᱹ ᱞᱟᱦᱟᱨᱮ, ᱢᱮᱨᱤ ᱦᱟᱸᱥᱫᱟ, ᱩᱱᱤ ᱟᱭᱟᱜ ᱥᱮᱨᱮᱧ ᱨᱮ ᱛᱷᱚᱲᱟ ᱠᱟᱹᱴᱤᱡ ᱵᱚᱞᱤ ᱥᱮ ᱵᱷᱟᱥᱟ ᱛᱷᱚᱲᱟ ᱟᱞᱟᱜᱽ ᱞᱮᱱ ᱛᱟᱭᱟ, ᱮᱠᱥᱮᱱ ᱵᱚᱱ ᱦᱟᱛᱟᱣ ᱞᱮᱫ ᱛᱟᱭᱟ᱾ ᱟᱨ ᱡᱮ 2-3 ᱢᱟᱹᱦᱱᱟᱹ ᱞᱟᱦᱟᱨᱮ ᱞᱩᱲᱩ ᱜᱟᱹᱭ ᱥᱮ ᱢᱟᱨᱰᱤ ᱵᱟᱠᱷᱚᱞ ᱩᱱᱠᱤᱱᱟᱜ ᱪᱮᱱᱮᱞ ᱨᱮ ᱵᱟᱹᱲᱤᱡ ᱠᱟᱛᱷᱟ ᱛᱟᱦᱮᱸ ᱠᱟᱱᱟ, ᱩᱱᱠᱤᱱᱟᱜ ᱱᱳᱴᱤᱥ ᱟᱜ ᱠᱟᱱᱟ᱾ ᱛᱚ ᱱᱤᱭᱟᱹ ᱵᱷᱤᱰᱤᱭᱳ ᱦᱚᱸ ᱡᱟᱦᱟᱸ ᱫᱚ ᱦᱟᱡᱟᱨᱟᱛ ᱟᱞᱤ ᱩᱱᱤ ᱥᱮᱨᱮᱧ ᱠᱟᱫᱟᱭ, ᱩᱱᱤ ᱦᱚᱸ ᱮᱠᱥᱮᱱ ᱦᱟᱛᱟᱣ ᱡᱟᱹᱨᱩᱲ ᱜᱮᱭᱟ᱾ ᱟᱨ ᱱᱚᱝᱠᱟ ᱵᱟᱝ ᱦᱟᱛᱟᱣ ᱞᱮᱠᱷᱟᱡ ᱱᱚᱝᱠᱟ ᱟᱵᱚ ᱠᱟᱹᱴᱤᱡ ᱠᱟᱹᱴᱤᱡ ᱡᱚᱞᱦᱟ ᱜᱤᱫᱽᱨᱟᱹ ᱥᱮ ᱥᱟᱱᱟᱢ ᱦᱚᱲ ᱴᱷᱮᱡ, ᱮᱴᱟᱜ ᱡᱟᱹᱛ ᱴᱷᱮᱡ ᱵᱚᱱ ᱟᱵᱚ ᱵᱚᱱ ᱞᱤᱥᱲᱟᱹᱣ ᱦᱚᱪᱚᱜᱼᱟ᱾ ᱟᱨ ᱱᱚᱝᱠᱟ ᱜᱮ ᱞᱤᱥᱲᱟᱹᱣ ᱦᱚᱪᱚ ᱞᱮᱱᱠᱷᱟᱡ ᱵᱚ ᱟᱵᱚᱣᱟᱜ ᱥᱟᱱᱛᱟᱞ ᱢᱚᱛᱞᱚᱵ ST ᱫᱚ ᱪᱤᱠᱟ ᱛᱮᱵᱚᱱ ᱛᱟᱦᱮᱱᱟ ᱢᱟᱥᱮ? ᱩᱱᱠᱩ ᱡᱚᱞᱦᱟ ᱜᱮ ᱵᱟᱵᱚᱱ ᱤᱭᱟᱹ ᱫᱟᱲᱮᱭᱟᱠᱚ ᱠᱷᱟᱡ ᱥᱮ ᱫᱤᱠᱩ ᱜᱮ ᱵᱟᱵᱚᱱ ᱰᱟᱱᱴᱟᱣ ᱫᱟᱲᱮᱭᱟᱠᱚ ᱠᱷᱟᱡ, ᱟᱨ ᱡᱚᱞᱦᱟ ᱩᱱᱠᱩ ᱜᱮ ᱪᱤᱠᱟ ᱛᱮᱵᱚᱱ ᱛᱟᱦᱮᱱᱟ ᱟᱵᱚ? ᱢᱟᱥᱮ ᱞᱟᱹᱭ ᱛᱟᱵᱚᱱ ᱯᱮ ᱵᱚᱭᱦᱟ ᱜᱟᱛᱮ ᱠᱚ᱾ ᱜᱟᱛᱮ ᱠᱚ, ᱱᱚᱣᱟ ᱮᱠᱥᱮᱱ ᱵᱚᱱ ᱦᱟᱛᱟᱣ ᱠᱷᱟᱡ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱟᱨ ᱡᱚᱛᱚ ᱦᱚᱲ ᱴᱷᱮᱡ ᱡᱮᱢᱚᱱ ᱪᱟᱞᱟᱜ, ᱟᱨ ᱡᱚᱛᱚ ᱦᱚᱲ ᱛᱮᱵᱚᱱ ᱜᱚᱲᱚᱜᱼᱟ, ᱟᱨ ᱩᱱᱤ ᱵᱚᱱ ᱚᱱᱠᱟ ᱦᱮᱸ ᱵᱚᱞᱮ ᱠᱚ, ᱤᱱᱟᱹ ᱠᱷᱟᱡ ᱠᱚ ᱢᱮᱱᱟ ᱥᱟᱱᱛᱟᱲ ᱦᱚᱯᱚᱱ ᱦᱚᱸᱠᱚ ᱠᱮᱴᱮᱡ ᱜᱮᱭᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱠᱟᱹᱛᱤᱧ ᱯᱮ, ᱟᱨ ᱵᱟᱯᱮ ᱠᱩᱥᱤᱭᱟᱜ ᱠᱷᱟᱡ ᱰᱤᱥᱞᱟᱭᱤᱠ ᱠᱟᱹᱛᱤᱧ ᱯᱮ, ᱟᱨ ᱟᱯᱮ ᱨᱮᱱ ᱜᱟᱛᱮ ᱠᱚ ᱴᱷᱮᱡ ᱥᱮᱭᱟᱨ ᱛᱟᱵᱚᱱ ᱯᱮ, ᱟᱨ ᱡᱩᱫᱤ ᱱᱚᱣᱟ ᱪᱮᱱᱮᱞ ᱨᱮ ᱱᱟᱣᱟ ᱜᱮ ᱠᱷᱟᱡ ᱯᱮ ᱥᱟᱵᱥᱠᱨᱟᱭᱤᱵ ᱠᱟᱜ ᱯᱮ, ᱟᱨ ᱰᱟᱝᱨᱟ ᱜᱷᱟᱱᱴᱤ ᱦᱚᱸ ᱫᱟᱵᱟᱣ ᱠᱟᱹᱛᱤᱧ ᱯᱮ᱾ ᱛᱚ ᱥᱟᱱᱟᱢ ᱠᱚ᱾